ᱠᱟᱱᱟ᱾ ᱚᱱᱟ ᱦᱚᱛᱮᱡ ᱛᱮ ᱤᱧ ᱜᱟᱨᱡᱟᱣ ᱠᱟᱛᱮᱧ ᱞᱟᱹᱭᱟ, ᱟᱯᱮ ᱟᱞᱮ ᱟᱹᱛᱩ ᱵᱟᱸᱠᱩᱰᱤ ᱪᱟᱞᱟᱜ ᱯᱮ, ᱩᱱᱤ ᱢᱟᱱᱰᱤᱭᱟᱜ ᱠᱷᱚᱵᱨᱟ ᱠᱷᱚᱵᱚᱨ ᱦᱟᱛᱟᱣ ᱯᱮ, ᱩᱱᱤᱭᱟᱜ ᱟᱹᱛᱩ ᱨᱮᱱᱟᱜ ᱪᱮᱫ ᱚᱵᱚᱥᱛᱟ ᱥᱮ ᱟᱹᱛᱩ ᱚᱲᱟᱜ ᱨᱮᱱᱟᱜ ᱪᱮᱫ ᱞᱮᱠᱟ ᱯᱚᱨᱤᱪᱚᱭ, ᱟᱞᱟᱠᱚᱲ ᱠᱷᱟᱛᱟ ᱟᱹᱣᱨᱤ ᱯᱮ ᱛᱩᱞᱟᱹᱣᱟ, ᱟᱹᱣᱨᱤ ᱯᱮ ᱧᱮᱞ ᱛᱟᱭᱟ ᱱᱩᱭᱟᱜ ᱪᱮᱫ ᱞᱮᱠᱟᱱ ᱟᱪᱟᱨ ᱟᱪᱚᱨᱚᱱ᱾ ᱡᱮ ᱵᱚᱞᱮ ᱪᱟᱹᱴᱠᱤ ᱢᱟᱞᱟ ᱠᱚ ᱦᱚᱨᱚᱜ ᱟᱹᱧ ᱠᱟᱱᱟ᱾ ᱡᱚᱦᱟᱨ ᱜᱮ ᱜᱟᱛᱮ ᱠᱚ, ᱟᱨ ᱢᱤᱫᱴᱟᱝ ᱱᱟᱣᱟ ᱵᱷᱤᱰᱤᱭᱳ ᱥᱟᱶᱛᱮ ᱡᱚᱛᱚ ᱠᱚ ᱥᱟᱹᱜᱩᱱ ᱫᱟᱨᱟᱢ᱾ ᱡᱟᱦᱟᱸ ᱫᱚ ᱦᱟᱸᱜ ᱛᱮᱦᱮᱧ ᱵᱚᱱ ᱠᱟᱛᱷᱟᱭᱟ, ᱱᱚᱣᱟ ᱫᱚ ᱮᱠᱫᱚᱢ ᱯᱩᱨᱟᱹ ᱴᱨᱮᱱᱰᱤᱝ ᱴᱚᱯᱤᱠ ᱱᱤᱭᱮ ᱛᱮᱵᱚᱱ ᱠᱟᱛᱷᱟᱭᱟ ᱜᱟᱛᱮ ᱠᱚ᱾ ᱯᱟᱹᱦᱤᱞ ᱨᱮᱱ ᱦᱟᱲᱟᱢ ᱠᱚᱠᱚ ᱞᱟᱹᱭ ᱠᱟᱜᱼᱟ, ᱫᱟᱜ ᱨᱮᱢ ᱫᱟᱜ ᱞᱮᱠᱷᱟᱡ ᱪᱟᱯᱮᱜᱼᱟ᱾ ᱚᱱᱟ ᱫᱚ ᱮᱠᱫᱚᱢ ᱧᱮᱞ ᱠᱟᱜ ᱜᱮᱭᱟᱵᱚᱱ, ᱵᱤᱰᱟᱹᱣ ᱠᱟᱛᱮ ᱵᱚᱱ ᱧᱮᱞ ᱠᱟᱜ ᱜᱮᱭᱟ ᱡᱮ ᱫᱟᱜ ᱨᱮᱢ ᱫᱟᱜ ᱞᱮᱠᱷᱟᱡ ᱫᱚ ᱱᱮᱦᱟᱛᱤ ᱪᱟᱯᱮᱜ ᱜᱮᱭᱟ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱨ ᱯᱟᱹᱦᱤᱞ ᱨᱮᱱ ᱦᱟᱲᱟᱢ ᱠᱚ, ᱯᱩᱨᱩᱫᱷᱩᱞ ᱠᱚ ᱡᱟᱦᱟᱸ ᱠᱚ ᱨᱚᱲ ᱦᱚᱴᱚ ᱠᱟᱜᱼᱟ, ᱱᱚᱣᱟ ᱫᱚ ᱢᱤᱫ ᱢᱤᱫ ᱛᱮ ᱡᱚᱛᱚ ᱵᱤᱰᱟᱹᱣ ᱠᱟᱛᱮ ᱯᱮ ᱧᱮᱞ ᱛᱟᱵᱚᱱᱟ, ᱮᱠᱫᱚᱢ ᱥᱟᱹᱨᱤ ᱠᱟᱛᱷᱟ ᱜᱮᱠᱚ ᱞᱟᱹᱭ ᱠᱟᱜᱼᱟ᱾ ᱛᱚ ᱜᱟᱛᱮ ᱠᱚ, ᱱᱚᱝᱠᱟ ᱜᱮ ᱦᱟᱸᱜ ᱡᱮᱞᱮᱧ ᱥᱮᱨᱮᱧ ᱟᱹᱛᱩ ᱨᱮ ᱡᱟᱦᱟᱸ ᱜᱩᱨᱞᱟᱹᱜ ᱠᱟᱱ ᱫᱚ, ᱡᱟᱦᱟᱸ ᱥᱳᱥᱟᱞ ᱢᱤᱰᱤᱭᱟ ᱨᱮᱵᱚᱱ ᱧᱮᱞ ᱧᱟᱢ ᱮᱫᱟ ᱡᱮ ᱦᱳᱭ ᱦᱟᱞᱞᱟ ᱟᱛᱮ ᱢᱤᱫᱴᱟᱝ ᱵᱷᱤᱰᱤᱭᱳ ᱛᱤᱦᱤᱧ ᱥᱮᱛᱟᱜ ᱜᱮ ᱱᱟᱦᱟᱜ ᱟᱯᱞᱳᱰ ᱞᱮᱫ ᱛᱟᱵᱚᱱᱟ ᱥᱮ ᱦᱚᱞᱟ ᱠᱷᱚᱱ ᱯᱮ ᱧᱮᱞᱮᱫ ᱛᱟᱵᱚᱱᱟ᱾ ᱱᱚᱣᱟ ᱫᱚ ᱪᱮᱫ ᱠᱟᱨᱚᱱ ᱛᱮ ᱦᱳᱭ ᱦᱟᱞᱞᱟ ᱦᱩᱭ ᱞᱮᱱᱟ, ᱛᱚ ᱚᱱᱟ ᱜᱮ ᱱᱟᱦᱟᱜ ᱛᱩᱨᱟᱹᱛ ᱵᱟᱲᱟᱭ ᱦᱚᱪᱚᱭᱮᱫ ᱯᱮ ᱛᱟᱵᱚᱱᱟ᱾ ᱛᱚ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱱᱚᱣᱟ ᱫᱚ ᱱᱚᱝᱠᱟ ᱞᱮᱱ ᱛᱟᱦᱮᱱᱟ, ᱡᱟᱦᱟᱸ 25 ᱛᱟᱹᱨᱤᱠᱷ ᱨᱮ, 25 ᱟᱜᱚᱥᱴ ᱨᱮ 2025 ᱨᱮ᱾ ᱛᱚ ᱱᱚᱣᱟ ᱫᱚ ᱱᱟᱦᱟᱜ ᱡᱟᱦᱟᱸ ᱥᱟᱶᱛᱟ ᱮᱵᱷᱮᱱ ᱟᱨ ᱚᱱᱤᱞ ᱪᱚᱸᱫᱽᱨᱚ ᱢᱟᱱᱰᱤ ᱡᱟᱦᱟᱸᱭ ᱵᱚᱱ ᱵᱟᱲᱟᱭ ᱠᱟᱱᱟ ᱦᱟᱸᱜ, ᱛᱚ ᱱᱩᱭ ᱵᱷᱩᱥ ᱜᱩᱰᱩᱭ ᱨᱳᱥᱴ ᱞᱮᱫ ᱠᱤᱱᱟ, ᱨᱳᱥᱴ ᱞᱮᱫ ᱠᱤᱱᱟ ᱱᱩᱠᱤᱱ᱾ ᱛᱚ ᱚᱱᱟ ᱠᱷᱟᱹᱛᱤᱨ ᱦᱟᱸᱜ ᱟᱹᱰᱤ ᱩᱱᱤ ᱵᱷᱩᱥ ᱜᱩᱰᱩ ᱪᱮᱛᱟᱱ ᱨᱮᱫᱚ ᱱᱩᱠᱤᱱᱟᱜ ᱮᱫᱽᱨᱮ ᱛᱟᱹᱠᱤᱱ᱾ ᱛᱚ ᱚᱱᱟ ᱠᱷᱟᱹᱛᱤᱨ ᱜᱮ ᱱᱟᱦᱟᱜ ᱚᱱᱟ ᱡᱮᱞᱮᱧ ᱥᱮᱨᱮᱧ ᱟᱹᱛᱩ ᱨᱮᱱ ᱦᱚᱲ ᱱᱚᱝᱠᱟ ᱠᱤᱱ ᱵᱩᱡᱷᱟᱹᱣ ᱟᱠᱟᱫ ᱠᱚᱣᱟ, ᱡᱟᱦᱟᱸ ᱫᱚ ᱱᱟᱦᱟᱜ ᱡᱮᱞᱮᱧ ᱥᱮᱨᱮᱧ ᱟᱹᱛᱩ ᱦᱚᱲᱟᱜ ᱵᱚᱦᱚᱜ ᱨᱮᱫᱚ ᱯᱩᱨᱟᱹ ᱦᱟᱛᱟᱝ ᱨᱮᱫᱚ ᱥᱮᱸᱜᱮᱞ ᱞᱟᱜᱟᱣ ᱞᱮᱱ ᱛᱟᱦᱮᱱᱟ᱾ ᱛᱚ ᱚᱱᱟ ᱠᱷᱟᱹᱛᱤᱨ ᱰᱟᱠ ᱠᱮᱜᱼᱟ ᱠᱚ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱱᱟᱦᱟᱜ 25 ᱛᱟᱹᱨᱤᱠᱷ ᱨᱮ ᱵᱤᱪᱟᱨ ᱵᱟᱹᱭᱥᱤ ᱞᱟᱹᱜᱤᱫ ᱛᱮ, ᱡᱟᱦᱟᱸ ᱫᱚ ᱱᱟᱦᱟᱜ ᱵᱷᱤᱰᱤᱭᱳ ᱛᱟᱞᱟᱛᱮ ᱥᱮ ᱥᱳᱥᱟᱞ ᱢᱤᱰᱤᱭᱟ ᱛᱟᱞᱟᱛᱮ ᱵᱟᱲᱟᱭ ᱧᱟᱢᱚᱜ ᱠᱟᱱᱟ, ᱡᱟᱦᱟᱸ ᱫᱚ ᱱᱟᱦᱟᱜ ᱨᱳᱥᱴᱟᱨ ᱵᱷᱩᱥ ᱜᱩᱰᱩ, ᱵᱟᱭᱢᱟᱱ ᱠᱚᱲᱟ, ᱟᱨᱚ ᱠᱮᱴᱮᱡ ᱠᱚᱲᱟ ᱵᱷᱟᱭᱨᱟᱞ, ᱱᱩᱠᱩ ᱠᱚ ᱡᱚᱛᱚ ᱠᱚ ᱦᱚᱦᱚᱣᱟᱫ ᱠᱚ ᱛᱟᱦᱮᱱᱟ᱾ ᱥᱟᱶᱛᱮ ᱠᱚ ᱦᱚᱦᱚᱣᱟᱫ ᱠᱤᱱ ᱛᱟᱦᱮᱱᱟ ᱟᱵᱚᱨᱮᱱ ᱡᱟᱦᱟᱸᱭ ᱨᱤᱯᱳᱨᱴᱟᱨ ᱚᱱᱤᱞ ᱪᱚᱸᱫᱽᱨᱚ ᱢᱟᱨᱰᱤ ᱟᱨ ᱥᱟᱶᱛᱟ ᱮᱵᱷᱮᱱ᱾ ᱛᱚ ᱡᱚᱛᱚ ᱠᱚᱣᱟᱜ ᱰᱟᱠ ᱛᱟᱦᱮᱸ ᱠᱟᱱᱟ᱾ ᱛᱚ ᱡᱚᱛᱚ ᱠᱚᱣᱟᱜ ᱰᱟᱠ ᱛᱟᱦᱮᱸ ᱠᱟᱱ ᱠᱷᱟᱡ ᱜᱟᱛᱮ ᱠᱚ, ᱵᱟᱹᱠᱤ ᱡᱚᱛᱚ ᱠᱚ ᱥᱮᱴᱮᱨ ᱮᱱᱟ᱾ ᱱᱩᱠᱩ ᱠᱮᱴᱮᱡ ᱠᱚᱲᱟ ᱵᱷᱟᱭᱨᱟᱞ ᱦᱚᱸ ᱥᱮᱴᱮᱨ ᱮᱱᱟ, ᱵᱷᱩᱥ ᱜᱩᱰᱩ ᱦᱚᱸ ᱥᱮᱴᱮᱨ ᱮᱱᱟ, ᱵᱟᱭᱢᱟᱱ ᱠᱚᱲᱟ ᱦᱚᱸ ᱥᱮᱴᱮᱨ ᱮᱱᱟ, ᱢᱮᱱᱠᱷᱟᱱ ᱚᱱᱤᱞ ᱪᱚᱸᱫᱽᱨᱚ ᱢᱟᱨᱰᱤ ᱟᱨ ᱥᱟᱶᱛᱟ ᱮᱵᱷᱮᱱ ᱡᱟᱦᱟᱸᱭ ᱫᱚ ᱦᱟᱸᱜ ᱨᱟᱢᱞᱟᱞ ᱪᱚᱸᱫᱽᱨᱚ ᱢᱟᱨᱰᱤ, ᱱᱩᱠᱤᱱ ᱫᱚ ᱱᱟᱦᱟᱜ ᱵᱟᱝᱠᱤᱱ ᱥᱮᱴᱮᱨ ᱞᱮᱱᱟ᱾ ᱛᱚ ᱱᱚᱣᱟ ᱴᱷᱮᱱ ᱜᱮ ᱵᱟᱲᱟᱭ ᱧᱟᱢᱚᱜ ᱠᱟᱱᱟ ᱡᱮ ᱩᱱᱠᱤᱱ ᱫᱚ ᱱᱤᱦᱟᱹᱛᱤ ᱩᱱᱠᱤᱱ ᱪᱮᱛᱟᱱ ᱨᱮ ᱡᱟᱦᱟᱱᱟᱜ ᱵᱟᱹᱲᱤᱡ ᱢᱮᱱᱟᱜᱼᱟ᱾ ᱢᱮᱱᱠᱷᱟᱱ ᱱᱚᱰᱮ ᱦᱤᱡᱩᱜ ᱛᱮ ᱪᱮᱫᱟᱜ ᱠᱤᱱ ᱵᱚᱛᱚᱨ ᱮᱱᱟ? ᱡᱩᱫᱤ ᱱᱤᱨᱫᱳᱥ ᱠᱤᱱ ᱛᱟᱦᱮᱸ ᱠᱚᱜ ᱠᱮᱭᱟ ᱥᱮ ᱠᱳᱱᱳ ᱵᱟᱹᱲᱤᱡ ᱵᱟᱝᱠᱤᱱ ᱠᱟᱹᱢᱤ ᱠᱟᱜ ᱠᱮᱭᱟ, ᱢᱮᱱᱠᱷᱟᱱ ᱱᱚᱣᱟ ᱱᱚᱰᱮ ᱦᱤᱡᱩᱜ ᱛᱮᱫᱚ ᱪᱮᱫᱟᱜ ᱠᱤᱱ ᱵᱚᱛᱚᱨ ᱮᱱᱟ? ᱡᱮᱞᱮᱧ ᱥᱮᱨᱮᱧ ᱨᱮᱱ ᱟᱹᱛᱩ ᱦᱚᱲ ᱢᱟᱛᱚ ᱥᱚᱢᱯᱩᱨᱱᱚ ᱥᱟᱯᱳᱨᱴ ᱩᱱᱠᱤᱱ ᱴᱷᱮᱡ ᱠᱚ ᱛᱟᱦᱮᱸ ᱠᱟᱱᱟ, ᱯᱷᱤᱨ ᱵᱷᱤ ᱪᱮᱫᱟᱜ ᱵᱟᱝᱠᱤᱱ ᱥᱮᱴᱮᱨ ᱞᱮᱱᱟ? ᱟᱨ ᱱᱩᱠᱩ ᱢᱟᱹᱡᱷᱤ ᱯᱟᱨᱜᱟᱱᱟ ᱢᱚᱦᱚᱞ ᱯᱩᱨᱟᱹ ᱠᱚ ᱞᱟᱹᱭᱮᱜᱼᱟ, ᱢᱮᱱ ᱫᱟᱠᱚ ᱡᱮ ᱟᱞᱮ ᱥᱟᱢᱟᱝ ᱨᱮ ᱥᱟᱹᱵᱩᱛ ᱢᱮᱱᱟᱜᱼᱟ, ᱠᱚᱞ ᱨᱮᱠᱚᱨᱰᱤᱝ ᱢᱮᱱᱟᱜᱼᱟ, ᱩᱱᱠᱤᱱ ᱞᱮ ᱠᱚᱞ ᱠᱟᱛᱮ ᱞᱟᱹᱭ ᱟᱠᱟᱫ ᱠᱤᱱᱟᱞᱮ ᱡᱮ ᱥᱮᱴᱮᱨᱚᱜ ᱵᱮᱱ ᱢᱮᱱᱛᱮ, ᱟᱨ ᱪᱮᱫᱟᱜ ᱵᱟᱝᱠᱤᱱ ᱥᱮᱴᱮᱨ ᱞᱮᱱᱟ? ᱚᱱᱟ ᱠᱟᱭᱛᱮ ᱯᱩᱨᱟᱹ ᱜᱮ ᱥᱟᱹᱵᱩᱛᱚᱜ ᱠᱟᱱᱟ ᱡᱮ ᱱᱩᱠᱤᱱ ᱫᱚ ᱥᱮᱸᱜᱮᱞ ᱠᱤᱱ ᱞᱟᱜᱟᱣ ᱠᱟᱫᱟ, ᱩᱞᱴᱟᱹ ᱠᱤᱱ ᱵᱩᱡᱷᱟᱹᱣ ᱟᱠᱟᱫ ᱠᱚᱣᱟ ᱦᱚᱲ᱾ ᱟᱨ ᱟᱵᱚ ᱥᱟᱱᱛᱟᱲ ᱢᱟᱵᱚᱱ ᱵᱟᱲᱟᱭ ᱜᱮᱭᱟ, ᱡᱚᱛᱚ ᱜᱮ ᱱᱟᱦᱟᱜ ᱵᱚᱱ ᱵᱚᱠᱟ ᱜᱮᱭᱟ, ᱫᱟᱜ ᱞᱮᱠᱟᱱ ᱦᱚᱲ ᱠᱟᱱᱟ ᱵᱚᱱ, ᱡᱟᱦᱟᱸᱴᱟᱜ ᱠᱚ ᱵᱩᱡᱷᱟᱹᱣ ᱵᱚᱱᱟ ᱚᱱᱛᱮ ᱜᱮᱵᱚᱱ ᱫᱟᱜ ᱞᱮᱠᱟ ᱵᱚᱱ ᱥᱚᱡᱷᱮᱜᱼᱟ᱾ ᱛᱚ ᱡᱟᱥᱴ ᱡᱮᱞᱮᱧ ᱥᱮᱨᱮᱧ ᱟᱹᱛᱩ ᱨᱮᱦᱚᱸ ᱱᱚᱜᱼᱚ ᱱᱚᱝᱠᱟ ᱦᱟᱞ ᱟᱨ ᱱᱤᱝᱠᱟ ᱚᱵᱚᱥᱛᱷᱟ ᱜᱮ ᱜᱷᱚᱴᱟᱣ ᱠᱟᱱᱟ, ᱡᱟᱦᱟᱸ ᱠᱷᱟᱹᱛᱤᱨ ᱛᱮ ᱱᱟᱦᱟᱜ ᱛᱟᱯᱟᱢ ᱠᱷᱟᱯᱟᱨᱤ ᱥᱮ ᱟᱵᱚᱨᱮᱱ ᱢᱟᱞᱚᱛᱤ ᱢᱩᱨᱢᱩ ᱟᱨ ᱵᱚᱝᱠᱟ ᱢᱩᱨᱢᱩ ᱪᱮᱛᱟᱱ ᱨᱮ ᱜᱷᱤᱨᱱᱟ ᱠᱚ ᱥᱨᱤᱥᱴᱤ ᱦᱚᱪᱚᱭᱮᱫᱟ᱾ ᱛᱚ ᱱᱚᱣᱟ ᱠᱟᱛᱷᱟ ᱥᱮ ᱱᱚᱣᱟ ᱠᱷᱚᱵᱚᱨ ᱫᱚ ᱱᱟᱜ ᱢᱟᱲᱟᱝ ᱠᱷᱚᱡ ᱜᱮ ᱥᱳᱥᱟᱞ ᱢᱤᱰᱤᱭᱟ ᱨᱮᱠᱚ ᱪᱚᱨᱪᱟᱣ ᱠᱟᱫᱟ ᱫᱤᱥᱚᱢ ᱦᱚᱲ ᱠᱚᱫᱚ, ᱡᱮ ᱜᱟᱛᱮ ᱠᱚ, ᱱᱚᱣᱟ ᱠᱟᱛᱷᱟ ᱫᱚ ᱱᱟᱜ ᱢᱟᱲᱟᱝ ᱨᱮᱜᱮ ᱥᱳᱥᱟᱞ ᱢᱤᱰᱤᱭᱟ ᱨᱮᱫᱚ ᱠᱚ ᱪᱚᱨᱪᱟ ᱞᱮᱫ ᱛᱟᱦᱮᱱᱟ, ᱡᱟᱦᱟᱸ ᱫᱚ ᱱᱟᱜ ᱟᱵᱚᱨᱮᱱ ᱢᱟᱞᱚᱛᱤ ᱢᱩᱨᱢᱩ ᱟᱨ ᱵᱚᱝᱠᱟ ᱢᱩᱨᱢᱩ ᱫᱚ ᱦᱟᱸᱜ ᱠᱤᱱ ᱨᱤᱞᱟᱹᱢᱟᱞᱟ ᱜᱮᱭᱟ ᱥᱮ ᱥᱟᱦᱮ ᱜᱮᱠᱤᱱ ᱠᱟᱹᱢᱤᱭᱮᱫᱟ᱾ ᱢᱮᱱᱠᱷᱟᱱ ᱠᱤᱪᱷᱩ ᱠᱤᱪᱷᱩ ᱡᱮᱞᱮᱧ ᱥᱮᱨᱮᱧ ᱨᱮᱱ ᱦᱚᱲ ᱟᱨ ᱱᱩᱠᱤᱱ ᱤᱭᱩᱴᱤᱭᱩᱵᱟᱨ ᱡᱟᱦᱟᱸᱭ ᱫᱚ ᱦᱟᱸᱜ ᱥᱩᱱᱤᱞ ᱪᱚᱱᱫᱨᱚ ᱢᱟᱨᱰᱤ ᱟᱨ ᱱᱩᱭ ᱥᱟᱶᱛᱟ ᱮᱵᱷᱮᱱ ᱤᱭᱩᱴᱤᱭᱩᱵᱟᱨ, ᱱᱩᱠᱤᱱ ᱦᱟᱸᱜ ᱟᱹᱠᱤᱱᱟᱜ ᱵᱚᱫᱞᱟ ᱦᱟᱛᱟᱣ ᱞᱟᱹᱜᱤᱫ ᱛᱮ ᱡᱮᱞᱮᱧ ᱥᱮᱨᱮᱧ ᱨᱮᱱ ᱦᱚᱲ ᱵᱩᱡᱷᱟᱹᱣ ᱠᱟᱛᱮ ᱥᱮ ᱡᱮᱞᱮᱧ ᱥᱮᱨᱮᱧ ᱨᱮᱱ ᱦᱚᱲ ᱦᱚᱸ ᱢᱤᱫ ᱵᱟᱨ ᱦᱚᱲ ᱠᱚ ᱛᱟᱦᱮᱸ ᱠᱟᱱᱟ ᱡᱟᱦᱟᱸ ᱫᱚ ᱱᱟᱜ ᱦᱤᱝᱥᱟ ᱛᱮ ᱯᱮᱨᱮᱡ ᱞᱮᱱᱟ ᱠᱚ᱾ ᱛᱚ ᱚᱱᱟ ᱜᱮ ᱱᱟᱜ ᱩᱱᱠᱩ ᱫᱚ ᱱᱟᱜ ᱡᱚᱛᱚ ᱟᱹᱛᱩ ᱦᱚᱲ ᱠᱚ, ᱠᱤᱪᱷᱩ ᱠᱤᱪᱷᱩ ᱟᱹᱛᱩ ᱦᱚᱲ ᱠᱚ ᱡᱟᱣᱨᱟ ᱠᱟᱛᱮ, ᱜᱚᱞᱯᱷᱚ ᱜᱚᱴᱟ ᱠᱟᱛᱮ ᱱᱟᱜ ᱚᱱᱟ ᱡᱷᱟᱲᱟᱣ ᱨᱮᱱᱟᱜ ᱠᱚ ᱪᱮᱥᱴᱟ ᱞᱮᱫᱟ᱾ ᱢᱮᱱᱠᱷᱟᱱ ᱵᱟᱲᱟᱭ ᱜᱮᱭᱟᱵᱚᱱ, ᱥᱟᱪᱪᱟᱭ ᱫᱚ ᱚᱰᱚᱫᱚᱜ ᱜᱮᱭᱟ, ᱡᱟᱦᱟᱸ ᱛᱤᱥ ᱨᱮᱦᱚᱸ ᱚᱰᱚᱫᱚᱜ ᱜᱮᱭᱟ᱾ ᱱᱚᱣᱟ ᱫᱚ ᱵᱟᱲᱟᱭ ᱠᱟᱱ ᱜᱮᱭᱟ, ᱡᱚᱛᱚ ᱜᱮᱵᱚᱱ ᱵᱟᱲᱟᱭᱟ᱾ ᱢᱮᱱᱠᱷᱟᱱ ᱱᱚᱜᱼᱚ ᱱᱚᱝᱠᱟᱱᱟᱜ ᱜᱷᱚᱴᱚᱱᱟ ᱜᱮ ᱜᱷᱚᱴᱟᱣ ᱞᱮᱱᱟ ᱱᱚᱰᱮ᱾ ᱢᱮᱱᱠᱷᱟᱱ ᱡᱟᱦᱟᱸ ᱦᱳᱭ ᱦᱟᱞᱞᱟ ᱦᱩᱭ ᱞᱮᱱᱟ, ᱱᱚᱣᱟ ᱫᱚ ᱱᱤᱭᱟᱹ ᱠᱷᱟᱹᱛᱤᱨ ᱛᱮ ᱦᱩᱭ ᱞᱮᱱᱟ ᱡᱮ ᱚᱱᱮ ᱡᱮ ᱱᱟᱦᱟᱜ ᱚᱱᱤᱞ ᱪᱚᱱᱫᱨᱚ ᱢᱟᱨᱰᱤ ᱟᱨ ᱥᱟᱶᱛᱟ ᱮᱵᱷᱮᱱ ᱱᱤᱭᱩᱡᱽ ᱵᱟᱞᱟ ᱡᱟᱦᱟᱸᱭ ᱫᱚ ᱱᱟᱦᱟᱜ ᱠᱤᱱ ᱵᱩᱡᱷᱟᱹᱣ ᱞᱮᱫ ᱠᱚᱣᱟ ᱡᱮᱞᱮᱧ ᱥᱮᱨᱮᱧ ᱨᱮᱱ ᱟᱹᱛᱩ ᱦᱚᱲ, ᱥᱮ ᱵᱩᱥ ᱠᱩᱰᱩ ᱟᱨ ᱵᱟᱭᱢᱟᱱ ᱠᱚᱲᱟ ᱯᱩᱛᱞᱟ ᱦᱚᱸᱠᱤᱱ ᱨᱟᱯᱟᱜ ᱦᱚᱪᱚ ᱞᱮᱫ ᱠᱚᱣᱟ᱾ ᱚᱱᱟ ᱫᱚ ᱩᱱᱠᱤᱱᱟᱜ ᱯᱞᱟᱱ ᱜᱮ ᱯᱩᱨᱟᱹ ᱛᱟᱦᱮᱸ ᱠᱟᱱᱟ, ᱵᱟᱲᱟᱭᱚᱜ ᱠᱟᱱᱟ, ᱵᱩᱡᱷᱟᱹᱜ ᱠᱟᱱᱟ᱾ ᱵᱟᱝᱠᱷᱟᱱ ᱱᱩᱱᱟᱹᱜ ᱢᱟᱨᱟᱝ ᱯᱞᱟᱱ ᱫᱚ ᱩᱱᱠᱩ ᱡᱮᱞᱮᱧ ᱥᱮᱨᱮᱧ ᱨᱮᱱ ᱟᱹᱛᱩ ᱦᱚᱲ ᱫᱚ ᱵᱟᱝ ᱠᱚ ᱦᱟᱛᱟᱣ ᱫᱟᱲᱮᱭᱟᱜ ᱠᱮᱭᱟ, ᱱᱩᱱᱟᱹᱜ ᱢᱟᱨᱟᱝ ᱥᱴᱮᱯ ᱥᱮ ᱫᱷᱚᱨᱚᱢ ᱞᱚᱴᱟ ᱫᱟᱜ ᱦᱚᱸ ᱵᱟᱝ ᱠᱚ ᱦᱟᱛᱟᱣ ᱫᱟᱲᱮᱭᱟᱜ ᱠᱮᱭᱟ᱾ ᱛᱚ ᱯᱩᱨᱟᱹ ᱚᱱᱟ ᱫᱚ ᱩᱱᱠᱤᱱᱟᱜ ᱯᱞᱟᱱ ᱜᱮ ᱠᱟᱱᱟ, ᱛᱟᱦᱮᱸ ᱠᱟᱱᱟ, ᱯᱩᱨᱟᱹᱯᱩᱨᱤ ᱵᱩᱡᱩᱜ ᱠᱟᱱᱟ ᱱᱚᱣᱟ ᱫᱚ᱾ ᱛᱚ ᱟᱨ ᱩᱱᱠᱤᱱᱟᱜ ᱯᱞᱟᱱᱤᱝ ᱠᱷᱟᱹᱛᱤᱨ ᱛᱮᱜᱮ ᱱᱚᱣᱟ ᱦᱳᱭ ᱦᱟᱞᱞᱟ ᱦᱚᱸ ᱦᱩᱭ ᱞᱮᱱᱟ, ᱡᱟᱦᱟᱸ ᱫᱚ ᱱᱟᱜ ᱤᱱᱠᱟ ᱩᱱᱠᱤᱱ ᱵᱩᱡᱷᱟᱹᱣ ᱞᱮᱫ ᱠᱚᱣᱟ ᱠᱤᱱ ᱡᱮ ᱵᱷᱩᱥ ᱜᱩᱰᱩᱭ ᱦᱮᱡ ᱞᱮᱱᱠᱷᱟᱡ ᱜᱮ ᱦᱟᱸᱜ ᱱᱩᱭ ᱫᱚ ᱵᱟᱹᱲᱤᱡ ᱠᱟᱛᱷᱟᱭ ᱨᱚᱲᱟ, ᱫᱟᱞᱮ ᱯᱮ, ᱛᱚᱞᱮ ᱯᱮ ᱟᱨ ᱪᱚᱯᱚᱞ ᱢᱟᱞᱟ ᱦᱚᱨᱚᱜ ᱟᱭ ᱯᱮ, ᱱᱚᱜᱼᱚ ᱱᱚᱝᱠᱟᱱᱟᱜ ᱠᱟᱛᱷᱟ ᱠᱤᱱ ᱵᱩᱡᱷᱟᱹᱣ ᱞᱮᱫ ᱠᱚ ᱛᱟᱦᱮᱱᱟ, ᱢᱮᱱᱠᱷᱟᱱ ᱵᱩᱡᱷᱟᱹᱣ ᱠᱟᱛᱮ ᱦᱚᱸ ᱠᱳᱱᱳ ᱠᱟᱢ ᱨᱮ ᱵᱟᱝ ᱞᱟᱜᱟᱣ ᱞᱮᱱ ᱛᱟᱹᱠᱤᱱᱟ᱾ ᱪᱮᱫᱟᱜ ᱥᱮ ᱵᱷᱩᱞ ᱯᱞᱟᱱ ᱨᱮᱫᱚ ᱛᱤᱥ ᱦᱚᱸ ᱵᱟᱝ ᱥᱟᱹᱨᱤᱜᱼᱟ᱾ ᱛᱚ ᱱᱚᱜᱼᱚ ᱱᱚᱝᱠᱟ ᱫᱤᱥᱚᱢ ᱨᱮᱱᱟᱜ ᱟᱵᱚ ᱦᱟᱞᱟᱛ ᱜᱟᱛᱮ ᱠᱚ, ᱥᱟᱱᱛᱟᱲ ᱨᱮᱱ ᱫᱚ ᱥᱟᱱᱛᱟᱲ ᱜᱮ ᱵᱟᱹᱭᱨᱤ ᱢᱮᱱᱟᱜ ᱵᱚᱱᱟ, ᱚᱱᱟ ᱠᱟᱭᱛᱮ ᱢᱟᱲᱟᱝ ᱥᱮᱱ ᱫᱚ ᱵᱟᱵᱚᱱ ᱞᱟᱦᱟ ᱫᱟᱲᱮᱭᱟᱜ ᱠᱟᱱᱟ᱾ ᱛᱚ ᱧᱮᱞ ᱠᱮᱫ ᱛᱟᱵᱚᱱ ᱜᱮᱭᱟ ᱯᱮ ᱦᱟᱸᱜ᱾ ᱛᱚ ᱫᱮᱞᱟ ᱵᱚᱱ ᱟᱨᱚ ᱵᱷᱤᱰᱤᱭᱳ ᱯᱷᱩᱴᱮᱡᱽ ᱛᱮᱧ ᱩᱫᱩᱜ ᱟᱯᱮ ᱠᱟᱱ ᱛᱟᱵᱚᱱᱟ, ᱡᱟᱦᱟᱸ ᱦᱟᱸᱜ ᱚᱸᱰᱮ ᱚᱱᱟ ᱟᱹᱛᱩ ᱨᱮᱱ ᱢᱟᱹᱡᱷᱤ ᱵᱟᱵᱟ ᱥᱮ ᱱᱟᱭᱠᱮ ᱵᱟᱵᱟ ᱦᱚᱸ ᱠᱚ ᱠᱩᱞᱤ ᱠᱩᱯᱞᱤ ᱟᱠᱟᱫ ᱠᱤᱱᱟ ᱱᱟᱥᱮᱱᱟᱜ᱾ ᱛᱚ ᱚᱱᱟ ᱯᱷᱩᱴᱮᱡᱽ ᱦᱚᱸᱧ ᱩᱫᱩᱜ ᱟᱯᱮ ᱠᱟᱱ ᱛᱟᱵᱚᱱᱟ, ᱛᱚ ᱧᱮᱞ ᱛᱟᱵᱚᱱ ᱯᱮ ᱱᱟᱜ᱾ ᱟᱨ ᱡᱟᱦᱟᱸ ᱠᱟᱛᱷᱟ ᱜᱟᱞᱢᱟᱨᱟᱣ ᱚᱱᱤᱞ ᱪᱚᱱᱫᱨᱚ ᱢᱟᱱᱰᱤ ᱥᱤᱠᱷᱟᱣᱮᱫ ᱯᱮᱭᱟᱭ ᱦᱮᱡ ᱠᱟᱛᱮ, ᱱᱩᱭᱟᱜ ᱵᱷᱩᱞ ᱢᱟᱱᱛᱟ ᱚᱠᱚᱭ ᱦᱚᱸ ᱵᱟᱯᱮ ᱵᱟᱲᱟᱭᱟ᱾ ᱱᱩᱭ ᱚᱠᱟ ᱞᱮᱠᱟ ᱠᱟᱛᱮ ᱠᱟᱹᱢᱤᱭᱮᱫᱟᱭ, ᱚᱠᱟ ᱞᱮᱠᱟ ᱠᱟᱛᱮ ᱟᱯᱮ ᱦᱮᱡ ᱠᱟᱛᱮ ᱞᱮᱠᱷᱟ ᱯᱚᱲᱟ ᱥᱮ ᱥᱤᱠᱷᱱᱟᱹᱛ ᱮ ᱥᱤᱠᱷᱟᱣᱮᱫ ᱯᱮᱭᱟ, ᱱᱚᱣᱟ ᱫᱚ ᱮᱠᱮᱱ ᱵᱷᱩᱞ ᱠᱟᱱᱟ᱾ ᱚᱱᱟ ᱦᱚᱛᱮᱡ ᱛᱮ ᱤᱧ ᱜᱟᱨᱡᱟᱣ ᱠᱟᱛᱮᱧ ᱞᱟᱹᱭᱟ, ᱟᱯᱮ ᱟᱞᱮ ᱟᱛᱳ ᱵᱟᱸᱠᱩᱰᱤ ᱪᱟᱞᱟᱜ ᱯᱮ, ᱚᱱᱤᱞ ᱢᱟᱱᱰᱤᱭᱟᱜ ᱠᱷᱚᱵᱨᱟ ᱠᱷᱚᱵᱚᱨ ᱦᱟᱛᱟᱣ ᱯᱮ, ᱩᱱᱤᱭᱟᱜ ᱟᱛᱳ ᱨᱮᱱᱟᱜ ᱪᱮᱫ ᱚᱵᱚᱥᱛᱟ ᱥᱮ ᱟᱛᱳ ᱚᱲᱟᱜ ᱨᱮᱱᱟᱜ ᱪᱮᱫ ᱞᱮᱠᱟ ᱯᱚᱨᱤᱪᱚᱭ ᱟᱞᱟᱯ ᱟᱞᱳᱪᱚᱱᱟ ᱵᱤᱪᱟᱨ ᱦᱮᱱᱟᱜ ᱛᱟᱭᱟ, ᱛᱤᱱᱟᱹᱜ ᱜᱟᱱ ᱵᱤᱪᱟᱨ ᱨᱮ ᱫᱩᱲᱩᱵ ᱟᱠᱟᱱᱟᱭ, ᱟᱞᱮ ᱟᱛᱳ ᱨᱮᱱ ᱦᱚᱲ ᱠᱚ ᱨᱚᱲᱟ᱾ ᱤᱧ ᱵᱤᱨᱳᱫᱷ ᱛᱮ ᱠᱟᱛᱷᱟᱧ ᱨᱚᱲ ᱮᱫᱟ ᱩᱱᱤ ᱪᱮᱛᱟᱱ ᱨᱮ, ᱤᱧ ᱜᱮ ᱡᱟᱹᱱᱤᱡ ᱵᱤᱨᱳᱫᱷᱤ ᱢᱮᱱᱟᱧᱟ᱾ ᱟᱞᱮ ᱟᱛᱳ ᱨᱮᱱ ᱢᱟᱭᱟ ᱪᱷᱟᱭᱟ ᱠᱩᱞᱤ ᱠᱚᱯᱮ ᱡᱮ ᱚᱠᱟᱴᱟᱜ ᱵᱤᱪᱟᱨ ᱨᱮ ᱫᱩᱲᱩᱵ ᱟᱠᱟᱱᱟᱭ, ᱯᱩᱨᱩᱞᱤᱭᱟᱹ ᱰᱤᱥᱴᱨᱤᱠᱴ ᱨᱮᱱᱟᱜ ᱮ ᱨᱚᱲᱟ᱾ ᱟᱡᱚᱫᱤᱭᱟᱹ ᱵᱩᱨᱩ ᱨᱮ ᱟᱯᱮ ᱥᱩᱱᱩᱢ ᱥᱟᱥᱟᱝ ᱚᱡᱚᱜ ᱠᱟᱛᱮ ᱚᱠᱟ ᱡᱟᱭᱜᱟ ᱨᱮᱯᱮ ᱛᱷᱟᱯᱚᱱ ᱟᱠᱟᱫᱮᱭᱟ, ᱢᱮᱱᱠᱷᱟᱱ ᱛᱮᱦᱮᱧ ᱫᱚ ᱩᱠᱩᱨᱤᱡ ᱫᱟᱫᱟ? ᱞᱟᱹᱭᱚᱜ ᱠᱟᱱᱟᱭ ᱥᱟᱨᱟ ᱞᱮᱠᱟ ᱞᱮ ᱧᱮᱞ ᱧᱟᱢ ᱠᱟᱜᱼᱟ ᱥᱮ, ᱟᱯᱮ ᱵᱤᱥᱥᱟᱥ ᱵᱟᱯᱮ ᱵᱤᱥᱥᱟᱥ ᱫᱟᱲᱮᱭᱟᱜᱼᱟ ᱡᱮ ᱛᱚ ᱵᱟᱹᱠᱤ ᱟᱯᱮᱭᱟᱜ ᱨᱟᱭ ᱦᱚᱸ ᱠᱚᱢᱮᱱᱴ ᱨᱮ ᱞᱟᱹᱭ ᱛᱟᱵᱚᱱ ᱯᱮ ᱡᱮ ᱥᱟᱹᱨᱤ ᱛᱮᱜᱮ ᱚᱱᱤᱞ ᱪᱚᱸᱫᱽᱨᱚ ᱟᱨ ᱥᱟᱶᱛᱟ ᱮᱵᱷᱮᱱ ᱫᱚᱠᱤᱱ ᱯᱚᱠᱞᱚ ᱜᱮᱭᱟ ᱥᱮ ᱵᱟᱹᱲᱤᱡ ᱜᱮᱭᱟ ᱠᱤᱱ, ᱥᱮ ᱩᱱᱠᱤᱱ ᱜᱮ ᱥᱮᱸᱜᱮᱞ ᱠᱤᱱ ᱞᱟᱜᱟᱣ ᱞᱮᱫᱟ ᱥᱮ ᱵᱟᱝ, ᱱᱤᱛ ᱨᱮᱦᱚᱸ ᱠᱚᱢᱮᱱᱴ ᱨᱮ ᱞᱟᱹᱭ ᱛᱟᱵᱚᱱ ᱯᱮ᱾ ᱛᱚ ᱟᱨ ᱵᱮᱥᱤ ᱵᱟᱝ ᱢᱮᱱ ᱠᱟᱛᱮ ᱦᱟᱸᱜ ᱢᱟ ᱱᱚᱰᱮ ᱜᱮ ᱵᱷᱤᱰᱤᱭᱳ ᱫᱚᱧ ᱢᱩᱪᱟᱹᱫ ᱛᱟᱵᱚᱱᱟ᱾ ᱛᱚ ᱡᱚᱛᱚ ᱠᱚᱜᱮ ᱡᱚᱦᱟᱨ ᱜᱮ᱾